ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱫᱟᱨᱟᱭ ᱠᱟᱱ 9 ᱚᱜᱚᱥᱴ ᱦᱤᱞᱚᱜ ᱠᱷᱚᱱ ᱥᱮᱪᱮᱫ ᱵᱤᱨᱫᱟᱹᱜᱟᱲ ᱨᱟᱲᱟᱜᱼᱟ᱾ ᱢᱩᱪᱟᱹᱫ ᱥᱮᱨᱢᱟ ᱨᱤᱱ ᱚᱞᱚᱜ ᱪᱮᱛᱮᱫᱤᱭᱟᱹ ᱠᱚ ᱵᱤᱨᱫᱟᱹᱜᱟᱲ ᱛᱮᱠᱚ ᱦᱤᱡᱩᱜᱼᱟ ᱟᱨ ᱮᱴᱟᱜ ᱥᱮᱨᱢᱟ ᱨᱤᱱ ᱪᱮᱛᱮᱫᱤᱭᱟᱹ ᱠᱚ ᱞᱟᱹᱜᱤᱫ ᱛᱮᱫᱚ ᱠᱟᱨᱦᱟ ᱯᱟᱴᱮᱫ ᱜᱮ ᱛᱟᱦᱮᱱᱟ ᱢᱮᱱᱛᱮ ᱥᱮᱪᱮᱫ ᱨᱤᱱ ᱜᱟᱹᱠᱷᱩᱲᱤᱭᱟᱹ ᱠᱚ ᱥᱟᱹᱜᱩᱱ ᱢᱟᱦᱟ ᱦᱤᱞᱚᱜ ᱠᱚ ᱞᱟᱹᱭ ᱥᱚᱫᱚᱨ ᱟᱠᱟᱫᱼᱟ᱾ ᱥᱮᱪᱮᱫ ᱜᱟᱹᱠᱷᱩᱲᱤᱭᱟᱹ ᱠᱚᱴᱷᱮᱱ ᱠᱷᱚᱱ ᱵᱟᱲᱟᱭ ᱟᱠᱟᱱᱟ ᱡᱮ 9 ᱚᱜᱚᱥᱴ ᱦᱤᱞᱚᱜ ᱡᱮᱜᱮᱛ ᱵᱤᱨᱫᱟᱹᱜᱟᱲ ᱤᱧᱡᱤᱱᱤᱭᱟᱨᱤᱝ, ᱰᱤᱯᱞᱳᱢᱟ, ᱴᱮᱠᱱᱤᱥᱤᱭᱟᱱ ᱟᱨ ITI ᱵᱤᱨᱫᱟᱹᱜᱟᱲ ᱮᱢᱟᱱ ᱠᱚ ᱨᱟᱲᱟᱜᱼᱟ᱾ ᱵᱟᱦᱨᱮ ᱯᱚᱱᱚᱛ ᱠᱚᱨᱮᱱ ᱪᱮᱛᱮᱫᱤᱭᱟᱹ ᱠᱚ ᱟᱞᱚ ᱠᱚ ᱠᱚᱪᱞᱚᱱᱚᱜ ᱠᱷᱟᱹᱛᱤᱨ ᱦᱳᱥᱴᱮᱞ ᱠᱷᱩᱞᱟᱹᱜᱼᱟ᱾ ᱵᱤᱨᱫᱟᱹᱜᱟᱲ ᱨᱮ ᱚᱞᱚᱜ ᱪᱮᱛᱮᱫᱤᱭᱟᱹ ᱠᱚ, ᱢᱟᱪᱮᱛ ᱠᱚ ᱡᱷᱚᱛᱚ ᱦᱚᱲ ᱜᱮ ᱢᱚᱪᱟ ᱨᱮ ᱢᱩᱠᱷᱟᱹᱨ ᱟᱨ ᱛᱤ ᱟᱹᱨᱩᱵ ᱫᱚ ᱵᱚᱲᱦᱮ ᱜᱮᱭᱟ᱾ ᱫᱤᱱᱟᱹᱢ ᱦᱤᱞᱚᱜ ᱜᱮ ᱵᱤᱨᱫᱟᱹᱜᱟᱲ ᱵᱷᱤᱛᱤᱨ ᱨᱮ ᱨᱟᱱ ᱠᱚ ᱥᱯᱨᱮᱭᱟ᱾ ᱵᱤᱨᱫᱟᱹᱜᱟᱲ ᱵᱷᱤᱛᱤᱨ ᱨᱮ ᱪᱮᱛᱮᱫᱤᱭᱟᱹ ᱠᱚ 6 ᱯᱷᱩᱴ ᱯᱷᱟᱨᱟᱠ ᱨᱮᱠᱚ ᱫᱩᱲᱩᱵᱼᱟ᱾ ᱚᱠᱟ ᱵᱤᱨᱫᱟᱹᱜᱟᱲ ᱨᱮ ᱵᱟᱹᱲᱛᱤ ᱪᱮᱛᱮᱫᱤᱭᱟᱹ ᱠᱚ ᱢᱮᱱᱟᱜ ᱠᱚᱣᱟ, ᱚᱱᱟ ᱵᱤᱨᱫᱟᱹᱜᱟᱲ ᱵᱷᱤᱛᱤᱨ ᱨᱮᱫᱚ ᱪᱮᱛᱮᱫᱤᱭᱟᱹ ᱠᱚ ᱥᱟᱦᱚᱵ ᱢᱚᱛᱚ ᱠᱚ ᱫᱚᱦᱚ ᱠᱚᱣᱟ᱾ ᱵᱟᱹᱲᱛᱤ ᱪᱮᱛᱮᱫᱤᱭᱟᱹ ᱠᱚ ᱵᱟᱠᱷᱨᱟ ᱛᱮᱫᱚ ᱵᱤᱨᱫᱟᱹᱜᱟᱲ ᱵᱷᱤᱛᱤᱨ ᱨᱮ ᱯᱟᱲᱦᱟᱣ ᱟᱠᱟᱱ ᱯᱩᱛᱷᱤ ᱠᱚᱨᱮᱱᱟᱜ ᱨᱮᱠᱚᱨᱰᱤᱝ ᱠᱚ ᱵᱷᱮᱡᱟ ᱟᱠᱚᱣᱟ ᱟᱯᱟᱱ ᱟᱹᱯᱤᱱ ᱢᱳᱵᱟᱭᱤᱞ ᱛᱮ᱾ ᱮᱴᱟᱜ ᱪᱟᱱᱚᱪ ᱨᱤᱱ ᱪᱮᱛᱮᱫᱤᱭᱟᱹ ᱠᱚ ᱵᱟᱠᱷᱨᱟ ᱛᱮ ᱛᱟᱭᱚᱢ ᱛᱮᱠᱚ ᱞᱟᱹᱭ ᱥᱚᱫᱚᱨᱟ ᱢᱮᱱᱛᱮ ᱠᱷᱚᱵᱚᱨ ᱠᱷᱚᱱ ᱵᱟᱲᱟᱭ ᱟᱠᱟᱱᱟ᱾ ᱫᱚᱥᱟᱨ ᱠᱷᱚᱵᱚᱨ, ᱥᱤᱧᱚᱛ ᱫᱤᱥᱚᱢ ᱨᱮ ᱟᱨᱦᱚᱸ 40,000 ᱦᱚᱲ ᱠᱚ ᱠᱚᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ᱾ ᱪᱟᱞᱟᱣᱮᱱ ᱵᱟᱞᱮ ᱢᱟᱦᱟ ᱦᱤᱞᱚᱜ 30,000 ᱦᱚᱲ ᱠᱚ ᱥᱤᱵᱟᱹᱲ ᱦᱚᱪᱚ ᱟᱠᱟᱱ ᱵᱮᱲᱟ ᱨᱮ ᱥᱟᱹᱜᱩᱱ ᱢᱟᱦᱟ ᱦᱤᱞᱚᱜ ᱛᱮᱫᱚ 42,000 ᱦᱚᱲ ᱠᱚ ᱠᱚᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ᱾ ᱥᱤᱧᱚᱛ ᱫᱤᱥᱚᱢ ᱨᱤᱱ ᱦᱚᱲᱢᱚ ᱛᱩᱱᱠᱷᱤ ᱜᱟᱹᱠᱷᱩᱲᱤᱭᱟᱹ ᱜᱚᱢᱠᱮ ᱠᱚ ᱯᱟᱦᱴᱟ ᱠᱷᱚᱱ ᱵᱟᱲᱟᱭ ᱟᱠᱟᱱᱟ ᱡᱮ 24 ᱜᱷᱚᱱᱴᱟ ᱵᱷᱤᱛᱤᱨ ᱨᱮ ᱟᱵᱚ ᱥᱤᱧᱚᱛ ᱫᱤᱥᱚᱢ ᱨᱮ 42,625 ᱦᱚᱲ ᱠᱚᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱ ᱵᱮᱲᱟ ᱨᱮ 52 ᱠᱚᱨᱳᱱᱟ ᱟᱡᱟᱨ ᱛᱮᱠᱚ ᱜᱚᱡ ᱵᱩᱨ ᱟᱠᱟᱱᱟ᱾ ᱛᱮᱥᱟᱨ ᱠᱷᱚᱵᱚᱨ, ᱪᱟᱞᱟᱣᱮᱱ 4 ᱚᱜᱚᱥᱴ ᱦᱤᱞᱚᱜ ᱯᱩᱭᱞᱩ ᱫᱷᱟᱣ ᱞᱮᱠᱟᱛᱮ ᱢᱚᱭᱩᱨᱵᱷᱚᱸᱡᱽ ᱦᱚᱱᱚᱛ ᱨᱮᱱᱟᱜ ᱵᱟᱨᱤᱯᱚᱫᱟ ᱨᱮᱞ ᱴᱮᱥᱚᱱ ᱠᱷᱚᱱ ᱵᱤᱡᱽᱞᱤ ᱛᱮ ᱫᱟᱹᱲ ᱜᱟᱹᱰᱤ ᱵᱷᱚᱸᱡᱽᱯᱩᱨ ᱵᱟᱨᱤᱯᱚᱫᱟ ᱥᱟᱞᱤᱢᱟᱨ ᱤᱱᱴᱟᱨᱥᱤᱴᱤ ᱮᱠᱥᱯᱨᱮᱥ ᱯᱚᱪᱷᱤᱢ ᱵᱟᱝᱞᱟ ᱨᱮᱱᱟᱜ ᱥᱟᱞᱤᱢᱟᱨ ᱢᱚᱦᱰᱟ ᱨᱮ ᱨᱮᱞᱟᱣ ᱟᱠᱟᱱᱟ᱾ ᱱᱚᱣᱟ ᱤᱫᱤ ᱠᱟᱛᱮ ᱵᱟᱨᱤᱯᱚᱫᱟ ᱨᱮᱞ ᱴᱮᱥᱚᱱ ᱨᱮ 6 ᱴᱟᱲᱟᱝ 25 ᱴᱤᱬᱤᱡ ᱚᱠᱛᱚ ᱨᱮ ᱢᱚᱭᱩᱨᱵᱷᱚᱸᱡᱽ ᱨᱤᱱᱤᱡ ᱢᱚᱦᱟᱨᱟᱡᱟ ᱯᱨᱚᱵᱤᱱ ᱠᱩᱢᱟᱨ ᱵᱷᱚᱸᱡᱽ ᱫᱮᱣ ᱥᱟᱶᱛᱮ ᱡᱳᱱᱟᱞ ᱨᱮᱞ ᱠᱩᱢᱩᱴ ᱨᱤᱱᱤᱡ ᱮᱢᱟᱱ ᱦᱟᱹᱨᱭᱟᱹᱲ ᱡᱷᱟᱸᱰᱟ ᱦᱤᱞᱟᱹᱣ ᱠᱟᱛᱮ ᱠᱚ ᱥᱟᱹᱠᱷᱤ ᱥᱚᱵᱷᱟ ᱞᱮᱫᱼᱟ᱾ ᱱᱚᱣᱟ ᱨᱮᱞ ᱜᱟᱹᱰᱤ ᱫᱚ ᱥᱟᱞᱤᱢᱟᱨ ᱠᱷᱚᱱ ᱛᱟᱨᱟᱥᱤᱧ ᱵᱮᱲᱟ 4 ᱴᱟᱲᱟᱝ ᱚᱠᱛᱚ ᱨᱮ ᱚᱰᱚᱠ ᱠᱟᱛᱮ ᱧᱤᱫᱟᱹ 9 ᱴᱟᱲᱟᱝ ᱚᱠᱛᱚ ᱨᱮ ᱵᱟᱨᱤᱯᱚᱫᱟ ᱴᱮᱥᱚᱱ ᱨᱮ ᱥᱮᱴᱮᱨᱚᱜᱼᱟ᱾ ᱢᱤᱫᱴᱟᱝ ᱨᱮᱞ ᱜᱟᱹᱰᱤ ᱫᱚ ᱦᱟᱯᱛᱟ ᱨᱮᱱᱟᱜ ᱵᱟᱞᱮ ᱢᱟᱦᱟ, ᱥᱟᱹᱜᱩᱱ ᱢᱟᱦᱟ, ᱥᱟᱹᱨᱫᱤ ᱢᱟᱦᱟ ᱟᱨ ᱢᱤᱫᱴᱟᱝ ᱫᱚ ᱚᱛᱮ ᱢᱟᱦᱟ, ᱵᱟᱞᱮ ᱢᱟᱦᱟ, ᱥᱟᱹᱜᱩᱱ ᱢᱟᱦᱟ ᱦᱤᱞᱚᱜ ᱥᱟᱞᱤᱢᱟᱨ ᱠᱷᱚᱱ ᱵᱷᱚᱸᱡᱽᱯᱩᱨ ᱮ ᱫᱟᱹᱲᱟ᱾ ᱯᱩᱱᱟᱱ ᱠᱷᱚᱵᱚᱨ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱝᱨᱤᱯᱚᱥᱤ ᱥᱮᱱᱛᱮ ᱥᱮᱱ ᱟᱠᱟᱱ 49 ᱱᱚᱢᱵᱚᱨ ᱥᱮᱬᱟ ᱚᱥᱟᱨ ᱦᱚᱨ ᱫᱩᱣᱟᱹᱨᱥᱤᱱᱤ ᱜᱷᱟᱹᱴᱤ ᱨᱮ ᱚᱜᱷᱚᱴᱚᱱ ᱜᱷᱚᱴᱟᱣ ᱟᱠᱟ ᱜᱮ ᱢᱮᱱᱟᱜᱼᱟ᱾ ᱪᱟᱞᱟᱣᱮᱱ ᱮᱭᱟᱭ ᱢᱟᱦᱟ ᱵᱷᱤᱛᱤᱨ ᱨᱮ ᱢᱚᱬᱮ ᱜᱚᱴᱟᱝ ᱚᱜᱷᱚᱴᱚᱱ ᱦᱩᱭ ᱞᱮᱱ ᱛᱟᱦᱮᱸ ᱫᱚ, ᱢᱮᱱᱠᱷᱟᱱ 4 ᱚᱜᱚᱥᱴ ᱦᱤᱞᱚᱜ ᱚᱱᱠᱟ ᱜᱮ ᱟᱹᱰᱤ ᱢᱟᱨᱟᱝ ᱚᱜᱷᱚᱴᱚᱱ ᱜᱷᱚᱴᱟᱣ ᱟᱠᱟᱱᱟ᱾ ᱢᱤᱫᱴᱟᱝ ᱴᱨᱚᱠ ᱫᱟᱨᱟᱭ ᱛᱮ 12 ᱦᱚᱲ ᱠᱚ ᱜᱷᱟᱭᱮᱞ ᱟᱠᱟᱱᱟ᱾ ᱯᱩᱭᱞᱩ ᱛᱮᱫᱚ ᱵᱟᱨᱭᱟ ᱠᱟᱨ ᱮ ᱫᱷᱚᱠᱟ ᱟᱠᱟᱫᱼᱟᱭ᱾ ᱤᱱᱟᱹ ᱯᱚᱨᱮ ᱴᱤᱢᱯᱩ ᱜᱟᱹᱰᱤ ᱫᱷᱚᱠᱟ ᱟᱠᱟᱫ ᱵᱮᱲᱟ ᱨᱮ ᱛᱤᱸᱜᱩ ᱟᱠᱟᱱ ᱵᱟᱨᱭᱟ ᱵᱚᱥ ᱜᱟᱹᱰᱤ ᱦᱚᱸᱭ ᱫᱷᱚᱠᱟ ᱟᱠᱟᱫᱼᱟ ᱟᱨ ᱵᱟᱭᱤᱠ ᱪᱮᱛᱟᱱ ᱨᱮ ᱢᱟᱰᱟᱣ ᱤᱫᱤ ᱞᱮᱫᱼᱟᱭ᱾ ᱱᱚᱣᱟ ᱛᱮ ᱜᱷᱟᱭᱮᱞ ᱟᱠᱟᱱ ᱦᱚᱲ ᱠᱚ ᱦᱩᱭᱩᱜ ᱠᱟᱱᱟ ᱡᱳᱜᱮᱥᱣᱚᱨ ᱵᱮᱥᱨᱟ, ᱚᱨᱩᱱ ᱢᱚᱨᱮᱥ ᱢᱚᱦᱟᱱᱛᱤ, ᱵᱷᱩᱯᱚᱛᱤ ᱫᱟᱥ, ᱠᱟᱡᱚᱞ ᱫᱟᱥ, ᱠᱚᱢᱩᱫᱤᱱᱤ ᱥᱮᱱᱟᱯᱚᱛᱤ, ᱥᱩᱵᱷᱮᱱᱫᱩ ᱥᱮᱠᱷᱚᱨ ᱢᱚᱦᱟᱱᱛᱚ, ᱥᱩᱡᱤᱛ ᱢᱟᱹᱡᱷᱤ, ᱠᱳᱥᱚᱞ ᱡᱟᱫᱚᱵ, ᱢᱚᱦᱮᱱᱫᱨᱚ ᱥᱤᱝ, ᱡᱚᱵᱟ ᱴᱩᱰᱩ ᱥᱟᱶᱛᱮ ᱟᱭᱢᱟ ᱦᱚᱲ ᱠᱚ ᱦᱟᱥᱯᱟᱛᱟᱞ ᱨᱮᱠᱚ ᱵᱷᱩᱨᱛᱤ ᱟᱠᱟᱱᱟ᱾ ᱠᱷᱮᱲᱚ ᱠᱷᱚᱵᱚᱨ᱾ ᱴᱳᱠᱤᱭᱳ ᱚᱞᱤᱢᱯᱤᱠ ᱨᱮ ᱟᱵᱚ ᱥᱤᱧᱚᱛ ᱫᱤᱥᱚᱢ ᱨᱤᱱᱤᱡ ᱠᱷᱮᱞᱳᱰᱤᱭᱟᱹ ᱠᱚ ᱵᱟᱹᱭ ᱵᱟᱹᱭ ᱛᱮ ᱱᱟᱜᱟᱢ ᱠᱚ ᱵᱮᱱᱟᱣ ᱤᱫᱤᱭᱮᱫᱼᱟ᱾ ᱥᱟᱹᱜᱩᱱ ᱢᱟᱦᱟ ᱦᱤᱞᱚᱜ ᱥᱤᱧᱚᱛ ᱫᱤᱥᱚᱢ ᱨᱤᱱᱤᱡ ᱨᱚᱵᱤ ᱠᱩᱢᱟᱨ ᱫᱚᱦᱤᱭᱟ ᱠᱩᱥᱛᱤ ᱠᱷᱮᱞ ᱨᱮ ᱯᱷᱟᱭᱱᱟᱞ ᱮ ᱥᱮᱴᱮᱨ ᱟᱠᱟᱱᱟ᱾ ᱠᱚᱲᱟ ᱦᱚᱯᱚᱱ ᱨᱚᱵᱤ ᱠᱩᱢᱟᱨ ᱫᱚᱦᱤᱭᱟ 57 ᱠᱤᱞᱳ ᱳᱡᱚᱱ ᱯᱷᱨᱤ ᱥᱴᱟᱭᱤᱞ ᱠᱤᱱ ᱠᱷᱮᱞᱟ᱾ ᱥᱮᱢᱤ ᱯᱷᱟᱭᱱᱟᱞ ᱨᱮᱫᱚ ᱨᱚᱵᱤ ᱠᱩᱢᱟᱨ ᱫᱚᱦᱤᱭᱟ ᱠᱟᱡᱟᱠᱷᱥᱛᱟᱱ ᱨᱤᱱᱤᱡ ᱱᱩᱨᱤᱥᱞᱟᱢ ᱥᱟᱱᱟᱭᱮᱵ ᱦᱟᱨᱟᱣ ᱠᱟᱛᱮ ᱯᱷᱟᱭᱱᱟᱞ ᱠᱷᱮᱞ ᱨᱮ ᱫᱟᱣ ᱠᱤᱱ ᱧᱟᱢ ᱟᱠᱟᱫᱼᱟ᱾ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ, ᱵᱩᱜᱤ ᱟᱨ ᱵᱟᱹᱲᱤᱡ ᱥᱟᱱᱟᱢ ᱠᱚᱛᱮ ᱜᱮᱵᱚ ᱛᱩᱞᱟᱹ ᱡᱚᱠᱷᱟᱭᱟ᱾ ᱥᱟᱹᱨᱤᱭᱟᱜ ᱫᱚ ᱛᱤᱥ ᱦᱚᱸ ᱵᱟᱭ ᱩᱠᱩᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾